ᱚᱠᱟᱛᱮᱢ ᱪᱟᱞᱟᱜ ᱠᱟᱱᱟ? ᱚᱠᱟ ᱛᱮᱦᱚᱸ ᱵᱟᱝ᱾ ᱪᱟᱞᱟᱜ ᱢᱮ, ᱟᱢ ᱠᱟᱹᱠᱤ ᱟᱹᱜᱩᱭᱮᱢ ᱢᱳᱲ ᱴᱷᱮᱡ ᱠᱷᱚᱡ, ᱟᱵᱚ ᱚᱲᱟᱜ ᱦᱤᱡᱩᱜ ᱠᱟᱱᱟᱭ᱾ ᱟᱪᱪᱷᱟ᱾ ᱦᱟᱴ, ᱤᱧ ᱫᱚ ᱵᱟᱹᱧ ᱪᱟᱞᱟᱜᱼᱟ, ᱵᱟᱹᱧ ᱧᱮᱞ ᱩᱨᱩᱢ ᱠᱟᱫᱮᱭᱟ᱾ समझ रहे हो? समझ रहे हो आप? समझ रहे हो ना? ᱦᱟᱯᱮᱧ ᱠᱩᱞᱤᱭᱮᱫᱮ ᱠᱟᱱᱟ᱾ ᱟᱪᱪᱷᱟ, ᱟᱨᱟᱜ ᱜᱮ ᱞᱩᱜᱽᱲᱤᱡ ᱮᱢ ᱵᱟᱸᱫᱮ ᱠᱟᱫᱟ? ᱟᱸᱡᱚᱢ ᱠᱮᱫᱟᱢ ᱥᱮ, ᱟᱨᱟᱜ ᱜᱮ ᱞᱩᱜᱽᱲᱤᱡ ᱮ ᱵᱟᱸᱫᱮ ᱠᱟᱫᱟᱭ᱾ ᱚᱠᱟᱛᱮᱢ ᱪᱟᱞᱟᱜ ᱠᱟᱱᱟ ᱚᱱᱛᱮ? ᱵᱟᱹᱧ ᱪᱟᱞᱟᱜᱼᱟ ᱤᱧ ᱫᱚ᱾ ᱴᱷᱤᱠ ᱜᱮ᱾ ᱪᱮᱫ ᱞᱟᱹᱜᱤᱫ? ᱞᱩᱜᱽᱲᱤᱡ ᱮ ᱵᱟᱸᱫᱮ ᱟᱠᱟᱫ, ᱵᱟᱭ ᱵᱟᱸᱫᱮ ᱠᱟᱜ ᱞᱮᱠᱷᱟᱱ ᱤᱧ ᱪᱟᱞᱟᱣ ᱠᱚᱜᱼᱟ᱾ ᱩᱰᱷᱟᱹ ᱪᱩᱫᱤ ᱜᱤᱫᱽᱨᱟᱹ, ᱚᱱᱟᱜᱮᱢ ᱟᱹᱠᱤᱞᱚᱜ ᱠᱟᱱᱟ? ᱟᱢ ᱵᱟᱵᱟ ᱴᱷᱮᱱ ᱤᱧ ᱞᱟᱹᱭ ᱠᱟᱢᱟ ᱵᱟᱝ?